ᱮᱱᱮᱡ ᱥᱮᱨᱮᱧ ᱥᱟᱝᱥᱠᱨᱤᱛᱤᱠ ᱢᱮᱱᱟᱜᱼᱟ, ᱵᱟᱦᱟ, ᱥᱚᱦᱨᱟᱭ, ᱫᱚᱝ, ᱞᱟᱜᱽᱲᱮ, ᱯᱟᱛᱟ, ᱨᱤᱸᱡᱟᱹ, ᱠᱟᱨᱟᱢ, ᱰᱟᱱᱴᱟ ᱮᱢᱟᱱᱟᱜ, ᱚᱱᱟ ᱢᱟ ᱢᱮᱱᱟᱜ᱾ ᱜᱮᱭᱟ᱾ ᱮᱸᱰᱮᱠᱷᱟᱱ ᱱᱩᱭ ᱜᱚᱢᱠᱮ ᱡᱟᱦᱟᱸᱭ ᱜᱩᱞᱤᱭᱟᱹᱛ ᱦᱟᱸᱥᱫᱟᱜ ᱜᱚᱢᱠᱮᱭ ᱞᱟᱹᱭ ᱠᱮᱜᱼᱟ, ᱡᱟᱹᱛᱤ ᱞᱮᱠᱟ ᱛᱮᱵᱚ ᱢᱤᱫ ᱜᱮᱭᱟ᱾ ᱛᱚ ᱱᱩᱭ ᱠᱷᱨᱤᱥᱴᱟᱱ ᱫᱷᱚᱨᱚᱢᱮ ᱟᱯᱱᱟᱨ ᱟᱠᱟᱫᱟ᱾ ᱛᱚ ᱠᱷᱨᱤᱥᱴᱟᱱ ᱫᱷᱚᱨᱚᱢ ᱟᱯᱱᱟᱨ ᱟᱠᱟᱫ ᱛᱮᱫᱚ ᱪᱮᱫ ᱡᱟᱹᱛᱤ ᱞᱮᱠᱟᱛᱮ ᱵᱟᱵᱚᱱ ᱢᱤᱫᱼᱟ? ᱪᱮᱫᱟᱜ ᱡᱮᱢ ᱢᱮᱱᱮᱫ ᱠᱟᱱᱟ ᱡᱟᱦᱟᱸᱭ ᱤᱥᱟᱹᱭ ᱞᱮᱱᱠᱷᱟᱱ ᱩᱱᱠᱩ ᱫᱚ ᱡᱟᱹᱛᱤ ᱞᱮᱠᱟᱛᱮ ᱫᱚ ᱵᱟᱠᱚ ᱢᱤᱫᱼᱟ? ᱟᱨᱮ ᱫᱷᱚᱨᱚᱢ ᱵᱚᱫᱚᱞ ᱠᱮᱫ ᱢᱟᱱᱮ ᱫᱚ ᱪᱮᱫ ᱡᱟᱹᱛᱤ ᱦᱚᱸ ᱵᱚᱫᱚᱞᱮᱱ ᱛᱟᱭᱟ? ᱟᱨᱮ ᱡᱟᱹᱛᱤ ᱵᱚᱫᱚᱞᱮᱱ ᱛᱮᱫᱚ ᱪᱮᱫ ᱥᱚᱢᱟᱡᱽ ᱦᱚᱸ ᱵᱚᱫᱚᱞᱮᱱᱟ ᱥᱮ ᱪᱮᱫ? ᱟᱨᱮ ᱡᱩᱫᱤ ᱥᱚᱢᱟᱡᱽ ᱵᱚᱫᱚᱞᱮᱱ ᱠᱷᱟᱡ ᱛᱚᱵᱮ ᱟᱞᱮ ᱫᱚ ᱪᱤᱞᱤ ᱞᱮ ᱦᱩᱭᱱᱟ? ᱟᱨᱮ ᱱᱚᱣᱟ ᱨᱮᱭᱟᱜ ᱟᱛᱟ ᱯᱟᱛᱟ ᱵᱟᱝ ᱵᱟᱰᱟᱭ ᱠᱷᱟᱹᱛᱤᱨ ᱛᱮᱜᱮ ᱱᱚᱝᱠᱟᱱ ᱵᱷᱤᱰᱤᱭᱳ ᱠᱚᱫᱚ ᱵᱮᱱᱟᱜ ᱠᱟᱱᱟ, ᱡᱮᱞᱮᱠᱟ ᱢᱤᱢᱤᱫ ᱦᱚᱲ ᱵᱩᱡᱷᱟᱹᱣ ᱦᱚᱪᱚ ᱠᱚ ᱞᱟᱹᱜᱤᱫ ᱛᱮ᱾ ᱟᱫᱚ ᱦᱮᱸ, ᱟᱵᱚ ᱡᱩᱫᱤ ᱱᱚᱝᱠᱟ ᱵᱚᱱ ᱠᱟᱨᱵᱟᱨᱟ, ᱟᱵᱚ ᱦᱚᱸ ᱪᱚᱵᱚᱱ ᱚᱱᱮ ᱚᱱᱠᱟ ᱥᱤᱥᱴᱮᱢ ᱠᱟᱱ ᱜᱮ᱾ ᱟᱢᱮᱢ ᱞᱟᱹᱭᱟ ᱥᱟᱨᱱᱟ ᱫᱷᱚᱨᱚᱢ ᱨᱮᱱ, ᱟᱨ ᱦᱟᱹᱱᱤ ᱞᱟᱹᱭᱟ ᱥᱟᱹᱨᱤ ᱫᱷᱚᱨᱚᱢ ᱨᱮᱱ, ᱟᱨ ᱮᱴᱟᱜ ᱤᱡ ᱢᱟ ᱮᱴᱟᱜ ᱞᱮᱠᱟ ᱜᱮ᱾ ᱛᱚᱵᱮ ᱱᱚᱣᱟ ᱠᱚ ᱠᱟᱛᱷᱟ ᱥᱟᱵ ᱞᱮᱠᱷᱟᱡ ᱪᱮᱫ ᱤᱥᱟᱹᱭ ᱦᱚᱲ ᱢᱚᱛᱚ ᱠᱚ ᱟᱞᱟᱜᱟ? ᱵᱟᱝᱟ, ᱤᱥᱟᱹᱭ ᱦᱚᱲ ᱢᱚᱛᱚ ᱫᱚ ᱵᱟᱝᱟ᱾ ᱪᱮᱫᱟᱜ ᱡᱮ ᱚᱱᱟ ᱨᱮ ᱢᱮᱱᱟᱜ ᱠᱚᱣᱟ ᱥᱟᱹᱨᱤ ᱫᱷᱚᱨᱚᱢ, ᱵᱤᱫᱤᱱ ᱫᱷᱚᱨᱚᱢ, ᱨᱟᱢ ᱥᱟᱹᱫᱷᱩ, ᱟᱨᱦᱚᱸ ᱥᱮ ᱟᱵᱚ ᱥᱟᱱᱛᱟᱞ ᱫᱷᱚᱨᱚᱢ ᱠᱚ ᱟᱯᱱᱟᱨ ᱠᱟᱜ ᱢᱤᱢᱤᱫ ᱮᱴᱟᱜ ᱫᱷᱚᱨᱚᱢ᱾ ᱛᱚᱵᱮ ᱠᱷᱟᱱ ᱩᱱᱠᱩ ᱦᱚᱸ ᱛᱚᱵᱮ ᱠᱚ ᱟᱞᱟᱜᱽ ᱜᱮᱭᱟ᱾ ᱪᱮᱫᱟᱜ ᱡᱮ ᱩᱱᱠᱩ ᱦᱚᱸ ᱪᱚᱝ ᱠᱚ ᱥᱟᱱᱛᱟᱞ ᱠᱟᱱ ᱜᱮ᱾ ᱛᱚᱵᱮ ᱚᱱᱟ ᱤᱭᱟᱹᱛᱮ ᱱᱩᱭ ᱜᱩᱞᱤᱭᱮᱴ ᱦᱟᱸᱥᱫᱟᱜ ᱫᱚ ᱴᱷᱤᱠ ᱜᱮ ᱨᱚᱲ ᱟᱠᱟᱫᱟ, ᱡᱟᱹᱛᱤ ᱞᱮᱠᱟ ᱛᱮᱫᱚ ᱵᱚᱱ ᱢᱤᱫ ᱜᱮᱭᱟ, ᱢᱮᱱᱠᱷᱟᱱ ᱫᱷᱚᱨᱚᱢ ᱨᱮ ᱞᱮᱠᱟ ᱛᱮᱵᱚᱱ ᱟᱞᱟᱜᱽ ᱜᱮᱭᱟ᱾ ᱪᱮᱫᱟᱜ ᱡᱮ ᱥᱚᱨᱠᱟᱨ ᱫᱚ ᱚᱱᱠᱟ ᱫᱚ ᱵᱟᱭ ᱵᱤᱵᱷᱟᱡᱚᱱ ᱵᱟᱲᱟᱭᱮᱫᱟ, ᱢᱮᱱᱠᱷᱟᱱ ᱟᱵᱚ ᱛᱟᱞᱟ ᱨᱮᱜᱮ ᱵᱚᱱ ᱵᱤᱵᱷᱟᱡᱚᱱᱮᱫ ᱠᱟᱱᱟ᱾ ᱟᱨ ᱥᱚᱨᱠᱟᱨ ᱫᱚ ᱵᱟᱭ ᱢᱮᱱ ᱮᱫᱟ ᱡᱮ ᱥᱟᱨᱱᱟ ᱫᱷᱚᱨᱚᱢ ᱨᱮᱱ ᱫᱚ ᱠᱚ ᱟᱹᱫᱤᱵᱟᱹᱥᱤ ᱠᱟᱱᱟ ᱟᱨ ᱥᱟᱹᱨᱤ ᱫᱷᱚᱨᱚᱢ ᱨᱮᱱ ᱫᱚ ᱟᱹᱫᱤᱵᱟᱹᱥᱤ ᱫᱚᱠᱚ ᱵᱟᱝ ᱠᱟᱱᱟ, ᱟᱨ ᱥᱮ ᱱᱚᱝᱠᱟᱱ ᱞᱮᱠᱟᱛᱮ ᱟᱭᱢᱟ ᱠᱟᱛᱷᱟ ᱟᱨᱦᱚᱸ ᱢᱮᱱᱟᱜ ᱟᱹᱱᱤᱡ᱾ ᱱᱚᱣᱟ ᱠᱚᱫᱚ ᱤᱥᱤᱱ ᱥᱚᱨᱠᱟᱨ ᱫᱚ ᱵᱟᱭ ᱢᱮᱱ ᱠᱟᱱᱟ, ᱢᱮᱱᱠᱷᱟᱱ ᱟᱵᱚ ᱜᱮᱵᱚᱱ ᱢᱮᱱᱮᱫ ᱠᱟᱱᱟ ᱟᱨ ᱟᱵᱚ ᱜᱮᱵᱚᱱ ᱞᱮᱠᱪᱟᱨᱮᱫ ᱠᱟᱱᱟ᱾ ᱡᱟᱦᱟᱸᱭ ᱦᱚᱲ ᱜᱮ ᱡᱩᱫᱤ ᱨᱩᱣᱟᱹ ᱞᱮᱱ ᱠᱷᱟᱡ ᱟᱨ ᱨᱩᱣᱟᱹ ᱛᱮ ᱡᱩᱫᱤ ᱠᱟᱹᱦᱤᱞ ᱟᱠᱟᱱ ᱠᱷᱟᱡ ᱟᱨ ᱩᱱᱤ ᱫᱚ ᱡᱩᱫᱤ ᱦᱟᱥᱯᱟᱛᱟᱞ ᱥᱮ ᱢᱮᱰᱤᱠᱮᱞ ᱨᱮ ᱡᱩᱫᱤ ᱢᱮᱱᱟᱭ ᱠᱷᱟᱱ ᱟᱨ ᱩᱱᱤ ᱨᱩᱣᱟᱹ ᱦᱚᱲ ᱞᱟᱹᱜᱤᱫ ᱡᱩᱫᱤ ᱫᱚᱨᱠᱟᱨ ᱯᱟᱲᱟᱣ ᱞᱮᱱᱠᱷᱟᱱ ᱢᱟᱭᱟᱢ ᱨᱮᱭᱟᱜ ᱵᱟᱵᱚᱛ ᱨᱮ, ᱛᱚᱵᱮ ᱠᱷᱟᱱ ᱚᱸᱰᱮ ᱫᱚ ᱢᱟᱭᱟᱢ ᱫᱚ ᱪᱮᱫ ᱦᱟᱹᱱᱤ ᱱᱩᱭᱟᱜ ᱡᱟᱹᱛ ᱨᱮᱭᱟᱜ ᱫᱚ ᱵᱟᱝ ᱢᱮᱥᱟᱞᱚᱜ ᱠᱟᱱᱟ? ᱟᱨ ᱚᱱᱟ ᱫᱚ A group, B group ᱠᱷᱚᱱ ᱮᱦᱚᱵ ᱠᱟᱛᱮ ᱟᱨ ᱢᱤᱫ ᱟᱜ ᱦᱚᱲᱢᱚ ᱨᱮ ᱡᱩᱫᱤ ᱢᱟᱭᱟᱢ ᱨᱮᱭᱟᱜ ᱜᱨᱩᱯ ᱵᱟᱝ ᱢᱤᱞᱟᱹᱣ ᱞᱮᱱᱠᱷᱟᱱ ᱪᱮᱫ ᱛᱚᱵᱮ ᱚᱸᱰᱮ ᱫᱚ ᱢᱟᱭᱟᱢ ᱵᱟᱝ ᱫᱚᱨᱠᱟᱨᱚᱜ ᱠᱟᱱᱟ? ᱛᱚᱵᱮ ᱩᱱ ᱥᱚᱢᱚᱭ ᱨᱮᱜᱮ ᱯᱟᱥᱮᱡ ᱤᱥᱟᱹᱭ ᱦᱚᱲᱟᱜ ᱢᱟᱭᱟᱢ ᱯᱟᱲᱟᱣ ᱞᱮᱱᱠᱷᱟᱱ ᱟᱨ ᱩᱱᱤ ᱦᱚᱲ ᱨᱮ ᱯᱟᱥᱮᱡ ᱚᱱᱟ ᱜᱨᱩᱯ ᱨᱮᱭᱟᱜ ᱢᱟᱭᱟᱢ ᱜᱮ ᱡᱩᱨᱤᱭᱮᱱ, ᱛᱚᱵᱮ ᱠᱷᱟᱱ ᱚᱱᱟ ᱤᱥᱟᱹᱭ ᱦᱚᱲᱟᱜ ᱢᱟᱭᱟᱢ ᱫᱚ ᱪᱮᱫ ᱩᱱᱤ ᱫᱚ ᱵᱟᱝ ᱞᱟᱜᱟᱣ ᱮᱭᱟ ᱥᱮ ᱵᱟᱵᱚᱱ ᱮᱢᱟᱣᱟᱭᱟ? ᱟᱨᱮ ᱟᱢᱮᱢ ᱢᱮᱱ ᱮᱫᱟ ᱱᱚᱝᱠᱟ, ᱢᱮᱱᱠᱷᱟᱱ ᱥᱚᱨᱠᱟᱨ ᱫᱚ ᱤᱥᱟᱹᱭ ᱱᱚᱝᱠᱟ ᱫᱚ ᱵᱟᱭ ᱢᱮᱱᱮᱫ ᱠᱟᱱᱟ᱾ ᱪᱮᱫᱟᱜ ᱡᱮ ᱫᱚᱨᱠᱟᱨ ᱯᱟᱲᱟᱣ ᱞᱮᱱᱠᱷᱟᱱ ᱚᱸᱰᱮ ᱫᱚ ᱤᱥᱟᱹᱱ ᱦᱟᱹᱱᱤ ᱫᱚ ᱤᱥᱟᱹᱭ ᱠᱟᱱᱟᱭ, ᱱᱩᱭ ᱫᱚ ᱵᱤᱫᱤᱱ ᱠᱟᱱᱟᱭ, ᱱᱩᱭ ᱫᱚ ᱨᱟᱢ ᱥᱟᱹᱫᱷᱩ ᱠᱟᱱᱟᱭ, ᱱᱩᱭ ᱫᱚ ᱟᱨᱦᱚᱸ ᱪᱤᱞᱤ ᱫᱷᱚᱨᱚᱢ ᱨᱮᱱ ᱠᱟᱱ ᱪᱚᱭ, ᱱᱚᱣᱟ ᱢᱮᱱ ᱠᱟᱛᱮ ᱫᱚ ᱤᱥᱟᱹᱱ ᱢᱟᱭᱟᱢ ᱫᱚ ᱵᱟᱝ ᱮᱢᱚᱜᱚᱜ ᱠᱟᱱᱟ᱾ ᱡᱟᱹᱨᱩᱲ ᱯᱟᱲᱟᱣ ᱞᱮᱱᱠᱷᱟᱱ ᱡᱟᱹᱨᱩᱲ ᱜᱮ ᱢᱟᱭᱟᱢ ᱫᱚ ᱮᱢᱚᱜ ᱜᱮ ᱡᱟᱹᱨᱩᱲᱟ᱾ ᱟᱨ ᱱᱚᱣᱟ ᱫᱚ ᱟᱵᱚ ᱠᱚᱣᱟᱜ ᱢᱮᱱ ᱡᱚᱝ ᱫᱚ ᱵᱟᱝ, ᱱᱤᱡᱠᱚᱢ ᱰᱚᱠᱴᱚᱨᱟᱜ ᱢᱮᱱ ᱡᱚᱝ ᱠᱟᱱᱟ, ᱰᱚᱠᱴᱚᱨ᱾ ᱛᱚᱵᱮ ᱠᱷᱟᱱ ᱪᱤᱠᱟᱛᱮ ᱢᱮᱱ ᱫᱟᱲᱮᱭᱟᱜ ᱠᱟᱱᱟ ᱤᱥᱟᱹᱭ ᱦᱚᱲ ᱫᱚ ᱫᱷᱚᱨᱚᱢ ᱠᱚ ᱵᱚᱫᱚᱞ ᱠᱮᱫ ᱛᱮ ᱥᱚᱢᱟᱡᱽ ᱠᱚ ᱟᱞᱟᱜᱽ ᱠᱮᱫᱟ ᱢᱮᱱᱛᱮ? ᱟᱫᱚ ᱢᱮᱱ ᱢᱮ ᱛᱚᱵᱮ, ᱤᱥᱟᱹᱭ ᱦᱚᱲᱟᱜ ᱢᱟᱭᱟᱢ ᱫᱚ ᱪᱮᱫ ᱠᱟᱱᱟ? ᱱᱚᱣᱟ ᱨᱮ ᱟᱢ ᱨᱤᱯᱞᱟᱭ ᱮᱢᱚᱜ ᱛᱟᱞᱟᱝ ᱢᱮ᱾ ᱡᱩᱫᱤ ᱥᱚᱢᱟᱡᱽ ᱵᱷᱮᱜᱟᱨ ᱠᱷᱟᱱ ᱛᱚᱵᱮ ᱠᱷᱟᱱ ᱨᱤᱯᱞᱟᱭ ᱵᱷᱤᱰᱤᱭᱳ ᱟᱹᱜᱩᱭ ᱢᱮ ᱟᱨ ᱞᱟᱹᱭ ᱢᱮ ᱤᱥᱟᱹᱭ ᱦᱚᱲᱟᱜ ᱢᱟᱭᱟᱢ ᱫᱚ ᱪᱮᱫ ᱠᱟᱱᱟ? ᱨᱚᱲ ᱨᱩᱣᱟᱹᱲ, ᱟᱨᱟᱜ, ᱦᱮᱸᱫᱮ, ᱯᱩᱸᱰ, ᱥᱟᱥᱟᱝ ᱟᱨ ᱥᱮ ᱪᱮᱫ ᱞᱮᱠᱟ? ᱱᱚᱣᱟ ᱨᱮ ᱟᱢ ᱨᱤᱯᱞᱟᱭ ᱮᱢᱚᱜ ᱢᱮ᱾ ᱟᱨ ᱚᱱᱟᱛᱮ ᱥᱳᱥᱟᱞ ᱢᱤᱰᱤᱭᱟ ᱨᱮ ᱦᱚᱸ ᱵᱚᱱ ᱧᱮᱞ ᱟᱠᱟᱫ ᱜᱮᱭᱟ, ᱯᱟᱨᱚᱢᱮᱱ ᱡᱟᱦᱟᱸᱭ ᱠᱷᱨᱤᱥᱴᱟᱱ ᱫᱷᱚᱨᱚᱢ ᱠᱚ ᱟᱯᱱᱟᱨ ᱠᱮᱜᱼᱟ, ᱵᱟᱦᱟ ᱯᱚᱨᱚᱵᱽ ᱠᱚ ᱢᱟᱱᱟᱣ ᱠᱮᱜᱼᱟ ᱥᱟᱱᱛᱟᱞ ᱥᱚᱢᱟᱡᱽ ᱨᱮᱱᱟᱜ, ᱟᱨ ᱚᱸᱰᱮ ᱡᱤᱥᱩ ᱠᱚ ᱫᱚᱲᱚᱢ ᱠᱮᱫᱮᱭᱟ᱾ ᱛᱚ ᱢᱤᱫ ᱞᱮᱠᱟ ᱟᱵᱚ ᱥᱚᱢᱟᱡᱽ ᱨᱮᱱᱟᱜ ᱵᱚᱸᱜᱟ ᱵᱩᱨᱩ ᱚᱯᱚᱢᱟᱱ ᱠᱚ ᱠᱟᱹᱢᱤ ᱠᱟᱱᱟ, ᱵᱤᱵᱷᱨᱟᱱᱛᱚ ᱠᱚ ᱠᱟᱹᱢᱤ ᱟᱨ ᱢᱤᱫ ᱫᱤᱱ ᱦᱤᱞᱳᱜ ᱢᱟ ᱫᱟᱨᱮ ᱵᱟᱯᱮ ᱢᱟᱜ ᱦᱚᱪᱚ ᱞᱮᱭᱟ, ᱪᱮᱫᱟᱜ ᱡᱮ ᱟᱯᱮ ᱚᱱᱟ ᱫᱟᱨᱮ ᱨᱮᱯᱮ ᱯᱩᱡᱟᱹᱣᱟᱜ ᱠᱟᱱᱟ᱾ ᱟᱨ ᱡᱟᱹᱥᱛᱤ ᱠᱟᱛᱮ ᱢᱟ ᱟᱞᱮ ᱢᱟ ᱵᱟᱦᱟ ᱢᱚᱡᱽ ᱞᱮ ᱠᱩᱥᱤᱭᱟᱜᱼᱟ, ᱜᱤᱨᱡᱟᱹ ᱚᱲᱟᱜ ᱨᱮᱞᱮ ᱥᱟᱯᱲᱟᱣᱟ, ᱯᱨᱤ ᱠᱨᱤᱥᱢᱟᱥ ᱟᱨ ᱥᱮ ᱠᱨᱤᱥᱢᱟᱥ ᱨᱮᱦᱚᱸ, ᱤᱥᱴᱟᱨ ᱥᱟᱱᱰᱮ ᱟᱨ ᱥᱮ ᱟᱭᱢᱟ ᱯᱚᱨᱚᱵᱽ ᱠᱚ ᱢᱮᱱᱟᱜᱼᱟ, ᱡᱟᱦᱟᱸ ᱫᱚ ᱵᱚᱪᱷᱚᱨ ᱨᱮ ᱯᱚᱨᱚᱵᱽ ᱚᱠᱟ ᱠᱚ ᱯᱟᱲᱟᱜ ᱠᱟᱱ, ᱚᱱᱟ ᱠᱚ ᱛᱟᱞᱟᱨᱮ ᱟᱞᱮ ᱢᱟ ᱵᱟᱦᱟ ᱢᱟ ᱟᱹᱰᱤ ᱤᱢᱯᱚᱨᱴᱮᱱᱴ ᱜᱮᱛᱟᱞᱮᱭᱟ᱾ ᱧᱤᱫᱟᱹ ᱧᱩᱛ ᱟᱞᱮ ᱞᱮ ᱜᱤᱨᱡᱟᱹ ᱨᱮᱦᱚᱸ ᱵᱟᱦᱟ ᱢᱟ ᱡᱟᱹᱨᱩᱲ ᱞᱮ ᱜᱮᱭᱟ, ᱚᱱᱟ ᱦᱚᱸᱯᱮ ᱨᱚᱲ ᱞᱮᱭᱟ ᱪᱮᱫᱟᱜ ᱯᱮ ᱵᱮᱵᱚᱦᱟᱨ ᱫᱟ ᱢᱮᱱᱛᱮ᱾ ᱟᱨᱮ ᱟᱞᱮ ᱡᱟᱦᱟᱸ ᱞᱮ ᱵᱮᱵᱚᱦᱟᱨ ᱠᱮᱜᱼᱟ ᱦᱟᱴᱟᱜ ᱨᱮ ᱵᱟᱦᱟ ᱯᱚᱨᱚᱵᱽ ᱫᱤᱱ ᱨᱮ, ᱟᱨᱮ ᱱᱚᱣᱟ ᱠᱚᱞᱮ ᱪᱮᱠᱟᱭᱮᱫ ᱠᱟᱱ ᱪᱮᱫ ᱞᱮᱠᱟᱛᱮ? ᱟᱯᱮᱭᱟᱜ ᱯᱚᱨᱚᱵᱽ ᱟᱨ ᱥᱮ ᱵᱚᱸᱜᱟ ᱵᱩᱨᱩ ᱠᱚᱠᱚ ᱚᱯᱚᱢᱟᱱᱚᱜ ᱠᱟᱱᱟ᱾ ᱟᱨᱮ ᱵᱚᱸᱜᱟ ᱵᱩᱨᱩ ᱠᱚᱠᱚ ᱚᱯᱚᱢᱟᱱᱚᱜ ᱠᱟᱱ ᱠᱷᱟᱱ ᱥᱮ ᱟᱯᱮᱭᱟᱜ ᱥᱚᱢᱟᱡᱽ ᱚᱯᱚᱢᱟᱱᱚᱜ ᱠᱟᱱ ᱠᱷᱟᱱ, ᱛᱚᱵᱮ ᱱᱚᱣᱟ ᱚᱛ ᱫᱷᱟᱹᱨᱛᱤ ᱫᱚ ᱚᱠᱚᱭ ᱥᱤᱨᱡᱟᱹᱣ ᱞᱮᱫᱟ? ᱟᱨ ᱡᱟᱦᱟᱸ ᱟᱯᱮ ᱵᱟᱦᱟ ᱯᱮ ᱵᱮᱵᱚᱦᱟᱨᱮᱫ ᱠᱟᱱ, ᱱᱚᱣᱟ ᱵᱟᱦᱟ ᱨᱮᱭᱟᱜ ᱢᱟᱱᱮ ᱫᱚ ᱪᱮᱫ ᱠᱟᱱᱟ? ᱟᱨ ᱪᱮᱫ ᱠᱷᱟᱹᱛᱤᱨ ᱛᱮ ᱱᱟᱭᱠᱮ ᱫᱚ ᱩᱱᱠᱩᱭ ᱮᱢᱟ ᱠᱚ ᱠᱟᱱᱟ? ᱟᱨ ᱚᱠᱟ ᱡᱟᱭᱜᱟ ᱨᱮ ᱟᱨ ᱛᱤᱱᱟᱹᱜ ᱥᱚᱱ ᱨᱮ ᱟᱨ ᱡᱟᱦᱟᱸ ᱵᱟᱦᱟᱭ ᱮᱢᱚᱜ ᱞᱟᱹᱜᱤᱫ ᱛᱮ ᱮᱛᱚᱦᱚᱵ ᱟᱠᱟᱫ ᱥᱮ ᱟᱯᱮ ᱯᱮ ᱢᱮᱛᱟᱭ ᱠᱟᱱ ᱱᱟᱭᱠᱮ, ᱩᱱᱤᱭᱟᱜ ᱧᱩᱛᱩᱢ ᱫᱚ ᱪᱮᱫ ᱛᱟᱦᱮᱸ ᱠᱟᱱ ᱛᱟᱭᱟ? ᱩᱱᱤ ᱦᱚᱲᱟᱜ ᱧᱩᱛᱩᱢ ᱟᱢ ᱡᱟᱹᱨᱩᱲᱮᱢ ᱞᱟᱹᱭ᱾ ᱥᱟᱱᱛᱟᱲ ᱥᱚᱢᱟᱡᱽ, ᱟᱢᱟᱜ ᱡᱟᱹᱛᱤ ᱛᱟᱦᱮᱱᱟ ᱛᱚ? ᱟᱨᱮ ᱟᱞᱮ ᱫᱚ ᱜᱟᱱᱰᱟᱨ ᱟᱨ ᱦᱩᱛᱤ ᱫᱚᱞᱮ ᱵᱟᱝ ᱠᱟᱱᱟ᱾ ᱫᱟᱠᱟ ᱡᱚᱢ ᱵᱟᱹᱜᱤ ᱠᱟᱛᱮ ᱟᱞᱮ ᱫᱚ ᱠᱟᱴ ᱫᱚ ᱵᱟᱞᱮ ᱡᱚᱢᱟ᱾ ᱟᱫᱚ ᱦᱮᱸ, ᱜᱟᱱᱰᱟᱨ ᱟᱨ ᱦᱩᱛᱤ ᱦᱚᱸ ᱤᱥᱟᱹᱱ ᱯᱩᱨᱟᱹ ᱠᱚ ᱵᱩᱡᱷᱟᱹᱣ ᱟᱠᱟᱫ ᱜᱮᱭᱟ ᱟᱨ ᱥᱮᱠᱚ ᱵᱟᱰᱟᱭ ᱜᱮᱭᱟ᱾ ᱟᱨ ᱟᱵᱚ ᱞᱮᱠᱟ ᱩᱱᱠᱩ ᱫᱚ ᱫᱤᱠᱷᱤ ᱛᱩᱞᱩᱡ ᱫᱚ ᱵᱟᱠᱚ ᱠᱟᱬᱟᱣ ᱟᱠᱟᱱᱟ᱾ ᱟᱨ ᱪᱤᱠᱟᱛᱮ ᱢᱮᱱ ᱫᱟᱲᱮᱭᱟᱜ ᱠᱟᱱᱟ ᱥᱟᱱᱛᱟᱲ ᱥᱚᱢᱟᱡᱽ ᱡᱟᱹᱛᱤ ᱛᱟᱦᱮᱱᱟ ᱛᱚ? ᱟᱨ ᱪᱮᱫᱟᱜ ᱵᱟᱝ ᱛᱟᱦᱮᱱᱟ? ᱵᱟᱝ ᱛᱟᱦᱮᱸ ᱨᱚᱲ ᱞᱮᱠᱷᱟᱡ ᱦᱩᱭᱩᱜᱼᱟ? ᱟᱨ ᱵᱚᱱ ᱵᱟᱰᱟᱭ ᱟᱠᱟᱫ ᱜᱮᱭᱟ, ᱫᱤᱠᱷᱤ ᱛᱩᱞᱩᱡ ᱫᱚ ᱟᱞᱮ ᱫᱚ ᱵᱟᱞᱮ ᱴᱷᱮᱱᱴᱟᱜ ᱠᱟᱱᱟ ᱟᱨ ᱵᱟᱞᱮ ᱢᱮᱱᱮᱫ ᱠᱟᱱᱟ ᱟᱞᱮ ᱫᱚ ᱥᱟᱱᱛᱟᱲ ᱥᱚᱢᱟᱡᱽ ᱡᱚᱡᱚᱢ ᱣᱟᱞᱟ ᱠᱚ ᱦᱚᱲ ᱠᱟᱱᱟᱞᱮ ᱢᱮᱱᱛᱮ ᱫᱚ᱾ ᱢᱮᱱᱠᱷᱟᱱ ᱚᱠᱚᱭ ᱨᱚᱲ ᱫᱟ ᱟᱢ ᱪᱷᱟᱰᱟ ᱟᱨ ᱫᱚ? ᱟᱫᱚ ᱚᱱᱟ ᱤᱭᱟᱹᱛᱮᱧ ᱢᱮᱛᱟᱢ ᱠᱟᱱᱟ, ᱥᱟᱱᱛᱟᱲ ᱥᱚᱢᱟᱡᱽ ᱛᱟᱦᱮᱱ ᱜᱮᱭᱟ, ᱪᱮᱫᱟᱜ ᱡᱮ ᱫᱷᱚᱨᱚᱢᱮ ᱟᱞᱟᱜᱽ ᱦᱚᱪᱚᱣᱟᱱ ᱥᱚᱢᱟᱡᱽ ᱫᱚ ᱥᱚᱢᱟᱡᱽ ᱠᱟᱱᱟ, ᱵᱩᱡᱷᱟᱹᱣ? ᱤᱧ ᱢᱟᱱᱟ ᱠᱟᱹᱱᱟᱹᱧ, ᱥᱚᱝᱵᱤᱫᱷᱟᱱ ᱨᱮ ᱨᱟᱭᱤᱴ ᱢᱮᱱᱟᱜᱼᱟ ᱟᱢᱟᱜ ᱫᱷᱚᱨᱚᱢ, ᱡᱮ ᱠᱳᱱᱳ ᱫᱷᱚᱨᱚᱢ ᱦᱟᱛᱟᱣ ᱨᱮᱱᱟᱜ, ᱢᱟᱱᱟᱣ ᱨᱮᱱᱟᱜ᱾ ᱛᱚ ᱟᱢ ᱱᱤᱭᱟᱹ ᱩᱭᱦᱟᱹᱨᱟᱢ, ᱛᱤᱦᱤᱧ ᱥᱟᱱᱛᱟᱲ ᱥᱚᱢᱟᱡᱽ ᱨᱮᱱᱟᱜ ᱨᱟᱭᱨᱤᱛ, ᱵᱚᱸᱜᱟ ᱵᱩᱨᱩ ᱥᱟᱱᱟᱢᱟᱜ ᱡᱩᱫᱤᱢ ᱫᱮᱭᱟᱣᱟᱜᱼᱟ, ᱥᱟᱱᱛᱟᱲᱮᱢ ᱛᱟᱦᱮᱱᱟ? ᱦᱮᱸᱭᱟ, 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 ᱥᱚᱝᱵᱤᱫᱷᱟᱱ ᱨᱮ ᱦᱚᱠᱮ ᱮᱢᱚᱜ ᱠᱟᱱᱟ᱾ ᱟᱫᱚ ᱟᱢᱟᱜ ᱫᱚ ᱪᱮᱫ ᱪᱤᱠᱟᱣ ᱠᱟᱱᱟ ᱭᱟ, ᱦᱟᱸ? ᱟᱫᱚ ᱩᱱ ᱥᱚᱢᱚᱭ ᱨᱮᱫᱚ ᱟᱢ ᱫᱚ ᱚᱠᱟᱨᱮᱢ ᱛᱟᱦᱮᱸ ᱠᱟᱱᱟ ᱡᱮ ᱥᱚᱝᱵᱤᱫᱷᱟᱱ ᱠᱚ ᱵᱮᱱᱟᱣ ᱠᱮᱫ ᱚᱠᱛᱮ ᱨᱮᱫᱚ? ᱪᱮᱫᱟᱜ ᱡᱮ ᱩᱱ ᱥᱚᱢᱚᱭ ᱨᱮ ᱨᱚᱲ ᱞᱮᱠᱷᱟᱡ ᱟᱹᱰᱤ ᱵᱮᱥ ᱦᱩᱭ ᱠᱚᱜᱼᱟ᱾ ᱟᱨ ᱱᱤᱛᱚᱜ ᱟᱢᱟᱜ ᱨᱚᱲ ᱞᱮᱠᱟᱛᱮ ᱚᱠᱚᱭ ᱦᱚᱲᱮ ᱥᱮᱱᱚᱜᱼᱟ ᱭᱟ? ᱟᱨ ᱱᱤᱱ ᱠᱟᱛᱮ ᱦᱚᱲ ᱫᱚ ᱵᱟᱠᱚ ᱞᱩᱲᱩ ᱡᱚᱢᱟ, ᱵᱩᱡᱷᱟᱹᱣ? ᱪᱮᱫᱟᱜ ᱡᱮ ᱠᱞᱟᱥ LKG, UKG ᱨᱮᱱ ᱜᱤᱫᱽᱨᱟᱹ ᱛᱩᱞᱩᱡ ᱟᱢ ᱵᱟᱢ ᱫᱟᱲᱮᱭᱟᱜᱼᱟ᱾ ᱯᱟᱥᱮᱡ ᱟᱢᱟᱜ ᱦᱩᱫᱤᱥ ᱨᱮ ᱞᱮᱠᱟ ᱛᱮᱫᱚ ᱞᱟᱦᱟ ᱫᱚ ᱯᱟᱥᱮᱡ ᱡᱟᱢᱵᱟ ᱡᱟᱢᱵᱤ ᱜᱮᱠᱚ ᱛᱟᱦᱮᱸ ᱠᱟᱱ, ᱱᱚᱝᱠᱟᱱ ᱠᱟᱛᱷᱟ ᱠᱟᱱ ᱜᱮᱭᱟ ᱛᱚ ᱤᱧ ᱨᱚᱲᱮᱫ ᱠᱟᱱ᱾ ᱟᱫᱚ ᱦᱮᱸ ᱠᱟᱱ ᱠᱷᱟᱡ ᱫᱚ ᱛᱚᱵᱮ ᱚᱠᱟᱴᱟᱜ ᱥᱚᱝᱵᱤᱫᱷᱟᱱ ᱨᱮ ᱞᱮᱠᱟᱛᱮ ᱫᱷᱚᱨᱚᱢᱮ ᱟᱯᱱᱟᱨ ᱫᱟᱲᱮᱭᱟᱜ ᱠᱟᱱ, ᱚᱱᱟ ᱠᱚᱴᱷᱟ ᱫᱚ ᱚᱪᱚᱜ ᱢᱮ᱾ ᱟᱨ ᱢᱟᱱᱮ ᱫᱚ ᱪᱮᱫ? ᱯᱩᱨᱟᱹ ᱥᱚᱝᱵᱤᱫᱷᱟᱱ ᱜᱮ ᱜᱮᱴ ᱟᱣᱩᱴ ᱜᱚᱜ ᱩᱫᱩᱜ ᱠᱟᱜ ᱢᱮ, ᱛᱚᱵᱮ ᱠᱷᱟᱱ ᱟᱞᱮ ᱟᱢᱟᱜ ᱨᱚᱲ ᱞᱮ ᱟᱸᱡᱚᱢᱟ, ᱟᱢᱟᱜ ᱨᱚᱲ ᱞᱮ ᱟᱸᱡᱚᱢᱟ, ᱵᱩᱡᱷᱟᱹᱣ? ᱟᱨ ᱵᱟᱝᱠᱷᱟᱡ ᱫᱚ ᱟᱞᱮ ᱟᱨᱴᱤᱠᱮᱞ 25 ᱱᱚᱣᱟ ᱜᱮᱞᱮ ᱯᱷᱚᱞᱳᱭᱟ ᱟᱨ ᱱᱚᱣᱟ ᱨᱮ ᱞᱮᱠᱟᱛᱮ ᱟᱞᱮ ᱫᱚᱞᱮ ᱡᱤᱣᱤᱫᱚᱜᱼᱟ, ᱵᱩᱡᱷᱟᱹᱣ? ᱩᱱᱠᱩᱣᱟᱜ ᱨᱮᱫᱚ ᱱᱟᱭᱠᱮ ᱵᱟᱵᱟ ᱥᱮ ᱢᱟᱹᱡᱷᱤ ᱵᱟᱵᱟᱣᱟᱜ ᱞᱟᱹᱠᱛᱤ ᱵᱟᱹᱱᱩᱜᱼᱟ᱾ ᱩᱱᱠᱩ ᱯᱷᱟᱫᱟᱨ ᱢᱟᱫᱟᱨ ᱪᱤᱞᱤ ᱠᱚ ᱢᱮᱛᱟ ᱠᱚ ᱠᱟᱱᱟ, ᱩᱱᱠᱩ ᱠᱷᱟᱱ ᱜᱮᱛᱚ ᱩᱱᱠᱩᱣᱟᱜ ᱠᱟᱹᱢᱤ ᱦᱚᱨᱟ ᱯᱟᱨᱚᱢ᱾ ᱟᱹᱰᱤ ᱵᱮᱥᱮᱢ ᱨᱚᱲ ᱠᱮᱫ ᱛᱟᱞᱟᱝᱟ, ᱪᱮᱫᱟᱜ ᱡᱮ ᱱᱚᱣᱟ ᱤᱭᱟᱹᱛᱮ ᱤᱧ ᱟᱹᱰᱤ ᱟᱹᱰᱤ ᱥᱟᱨᱦᱟᱣ ᱢᱮ, ᱪᱮᱫᱟᱜ ᱡᱮ ᱟᱢ ᱯᱩᱨᱟᱹ ᱠᱟᱛᱷᱟᱢ ᱵᱟᱰᱟᱭ ᱫᱟᱲᱮᱭᱟᱜ ᱠᱟᱱᱟ, ᱚᱱᱟ ᱤᱭᱟᱹᱛᱮ ᱤᱧ ᱥᱮᱫ ᱠᱷᱚᱱ ᱟᱭᱢᱟ ᱥᱟᱨᱦᱟᱣ᱾ ᱚᱱᱟ ᱤᱭᱟᱹ ᱛᱮᱜᱮ ᱤᱧ ᱫᱚᱧ ᱢᱮᱱᱮᱫ ᱠᱟᱱ ᱛᱟᱦᱮᱸ ᱠᱟᱱᱟ, ᱟᱢ ᱫᱚ ᱪᱮᱫ ᱦᱚᱸ ᱵᱟᱢ ᱵᱟᱰᱟᱭᱟ᱾ ᱱᱚᱰᱮ ᱢᱤᱫ ᱠᱟᱛᱷᱟ ᱨᱮ ᱞᱮᱠᱟᱛᱮ ᱵᱟᱰᱟᱭ ᱧᱟᱢᱚᱜ ᱠᱟᱱᱟ, ᱟᱢ ᱡᱟᱦᱟᱸᱢ ᱨᱚᱲ ᱦᱚᱪᱚᱭᱮᱫ ᱠᱟᱱ ᱯᱷᱟᱫᱟᱨ ᱢᱟᱫᱟᱨ, ᱢᱮᱱᱠᱷᱟᱱ ᱢᱤᱫ ᱦᱤᱥᱟᱹᱵ ᱞᱮᱠᱟᱛᱮ ᱡᱮᱥᱮ ᱯᱷᱟᱫᱟᱨ ᱫᱚ ᱴᱷᱤᱠ ᱜᱮᱢ ᱨᱚᱲ ᱠᱮᱫᱟ, ᱢᱟᱫᱟᱨ ᱫᱚ ᱟᱢ ᱪᱤᱠᱟᱛᱮᱢ ᱨᱚᱲ ᱫᱟᱲᱮᱭᱟᱜ ᱠᱟᱱᱟ? ᱪᱮᱠᱟ ᱟᱞᱮ ᱫᱚ ᱫᱷᱚᱨᱚᱢ ᱦᱤᱥᱟᱹᱵ ᱞᱮᱠᱟᱛᱮ ᱢᱟᱫᱟᱨ ᱢᱮᱱᱟᱜ ᱠᱚ ᱛᱟᱞᱮᱭᱟ ᱥᱮ ᱪᱮᱫ? ᱢᱮᱱᱠᱷᱟᱱ ᱱᱤᱭᱟᱹᱢ ᱨᱚᱲ ᱞᱮ ᱨᱮᱦᱚᱸ ᱤᱧ ᱟᱹᱰᱤ ᱟᱹᱰᱤᱧ ᱥᱟᱨᱦᱟᱣ ᱠᱮᱢᱟ ᱯᱷᱟᱫᱟᱨ ᱟᱨ ᱥᱤᱥᱴᱟᱨ, ᱪᱮᱫᱟᱜ ᱡᱮ ᱫᱷᱚᱨᱚᱢ ᱥᱮᱫ ᱞᱮᱠᱟᱛᱮ ᱫᱚ ᱯᱷᱟᱫᱟᱨ ᱟᱨ ᱥᱤᱥᱴᱟᱨ ᱜᱮ ᱢᱮᱱᱟᱜ ᱠᱚ ᱛᱟᱞᱮᱭᱟ ᱟᱨ ᱥᱟᱶ ᱥᱟᱶᱛᱮ ᱵᱨᱟᱫᱟᱨ ᱦᱚᱸ᱾ ᱚᱱᱟ ᱤᱭᱟᱹᱛᱮᱧ ᱢᱮᱱᱮᱫ ᱠᱟᱱ ᱛᱟᱦᱮᱸ ᱠᱟᱱᱟ, ᱟᱢ ᱫᱚ ᱪᱮᱫ ᱦᱚᱸ ᱵᱟᱢ ᱵᱟᱲᱟᱭᱟ ᱭᱟ᱾ ᱟᱢ ᱡᱩᱫᱤᱢ ᱵᱟᱲᱟᱭ ᱠᱷᱟᱱ ᱚᱱᱠᱟᱱ ᱠᱟᱛᱷᱟ ᱫᱚ ᱵᱟᱢ ᱨᱚᱲ ᱠᱮᱭᱟ, ᱵᱩᱡᱷᱟᱹᱣ? ᱫᱷᱚᱨᱚᱢ ᱪᱮᱫ ᱠᱟᱱᱟ ᱟᱨ ᱥᱚᱢᱟᱡᱽ ᱪᱮᱫ ᱠᱟᱱᱟ, ᱱᱤᱭᱟᱹ ᱟᱢ ᱪᱮᱫ ᱦᱚᱸ ᱵᱟᱢ ᱵᱟᱲᱟᱭᱟ᱾ ᱥᱚᱢᱟᱡᱽ ᱨᱮ ᱞᱮᱠᱟ ᱛᱮᱜᱮ ᱱᱩᱠᱩ ᱯᱷᱟᱫᱟᱨ ᱠᱚᱫᱚ ᱵᱟᱭᱥᱤ ᱫᱚ ᱵᱟᱠᱚ ᱵᱤᱪᱟᱹᱨᱟ, ᱵᱩᱡᱷᱟᱹᱣ? ᱥᱮ ᱵᱟᱭᱥᱤ ᱫᱚ ᱵᱟᱠᱚ ᱪᱟᱞᱟᱣᱟ ᱟᱨ ᱥᱮ ᱢᱟᱱᱰᱮᱨ ᱦᱚᱸ ᱵᱟᱠᱚ ᱠᱚᱵᱷᱟᱨᱟ᱾ ᱪᱮᱫᱟᱜ ᱡᱮ ᱱᱩᱠᱩ ᱫᱚ ᱤᱥᱚᱨ ᱥᱮᱫ ᱠᱷᱚᱡ ᱥᱮ ᱤᱥᱚᱨᱟᱜ ᱠᱟᱹᱢᱤ ᱞᱟᱹᱜᱤᱫ ᱛᱮ ᱱᱩᱠᱩ ᱫᱚ ᱢᱤᱫ ᱢᱟᱨᱟᱝ ᱱᱟᱭᱠᱮ ᱨᱮᱭᱟᱜ ᱦᱩᱫᱟᱹ ᱠᱚ ᱧᱟᱢ ᱟᱠᱟᱫᱟ᱾ ᱟᱨ ᱚᱱᱟ ᱤᱭᱟᱹ ᱛᱮᱜᱮ ᱱᱩᱠᱩ ᱫᱚᱠᱚ ᱧᱩᱢᱩᱜᱚᱜ ᱠᱟᱱᱟ ᱱᱟᱭᱠᱮ ᱠᱚᱫᱚ᱾ ᱟᱨ ᱵᱟᱢ ᱯᱟᱹᱛᱭᱟᱹᱣ ᱠᱟᱱ ᱠᱷᱟᱡ ᱦᱤᱡᱩᱜ ᱵᱷᱤᱰᱤᱭᱳ ᱨᱤᱧ ᱟᱹᱜᱩ ᱫᱟᱲᱮᱭᱟᱢᱟ ᱱᱩᱠᱩ ᱱᱟᱭᱠᱮ ᱠᱟᱱᱟ ᱥᱮ ᱠᱚ ᱵᱟᱝ ᱠᱟᱱᱟ᱾ ᱟᱢ ᱡᱩᱫᱤ ᱵᱟᱲᱟᱭ ᱥᱟᱱᱟ ᱢᱮ ᱠᱷᱟᱱ ᱱᱚᱣᱟ, ᱛᱚᱵᱮ ᱠᱷᱟᱱ ᱵᱟᱭᱵᱮᱞ ᱨᱮ ᱯᱟᱲᱦᱟᱣ ᱢᱮ, ᱡᱮᱱᱮᱥᱤᱥ ᱠᱷᱚᱱ ᱨᱮᱵᱷᱮᱞᱮᱥᱚᱱ ᱦᱟᱹᱵᱤᱡ, ᱛᱚᱵᱮ ᱟᱹᱱᱤᱡ ᱜᱮ ᱥᱟᱹᱨᱤᱭᱟᱜ ᱮᱢ ᱵᱟᱲᱟᱭ ᱫᱟᱲᱮᱭᱟᱜᱼᱟ ᱯᱷᱟᱫᱟᱨᱥ ᱫᱚᱠᱚ ᱚᱠᱚᱭ ᱠᱟᱱᱟ ᱢᱮᱱᱛᱮ ᱫᱚ᱾ ᱟᱨ ᱟᱢᱟᱜ ᱢᱤᱫ ᱠᱟᱛᱷᱟ ᱱᱚᱣᱟᱢ ᱨᱚᱲ ᱦᱚᱪᱚᱭᱮᱫ ᱠᱟᱱᱟ ᱡᱮ ᱩᱱᱠᱩ ᱫᱚ ᱥᱮ ᱩᱱᱠᱩ ᱴᱷᱮᱱ ᱫᱚ ᱱᱟᱭᱠᱮ ᱟᱨ ᱢᱟᱹᱡᱷᱤ ᱦᱟᱲᱟᱢ ᱫᱚ ᱫᱚᱨᱠᱟᱨ ᱜᱮ ᱵᱟᱹᱱᱩᱜ ᱛᱟᱠᱚᱣᱟ ᱥᱮ ᱡᱟᱹᱨᱩᱲ ᱜᱮ ᱵᱟᱹᱱᱩᱜ ᱛᱟᱠᱚᱣᱟ᱾ ᱪᱮᱫᱟᱜ ᱡᱮ ᱩᱱᱠᱩ ᱫᱚ ᱛᱷᱚᱲᱟ ᱦᱚᱲ ᱠᱚᱛᱮ ᱜᱮ ᱩᱱᱠᱩ ᱫᱚ ᱡᱟᱦᱟᱱᱟᱜ ᱠᱚ ᱥᱤᱫᱷᱟᱱᱛᱚᱭᱟ ᱟᱨ ᱥᱮ ᱡᱟᱦᱟᱱᱟᱜ ᱠᱚ ᱪᱟᱞᱟᱣ ᱵᱟᱱᱟᱣᱟ᱾ ᱟᱨ ᱟᱢ ᱪᱤᱠᱟᱛᱮᱢ ᱵᱟᱲᱟᱭ ᱫᱟᱲᱮᱭᱟᱜ ᱠᱟᱱᱟ ᱟᱨ ᱥᱮ ᱪᱤᱠᱟᱛᱮᱢ ᱧᱮᱞ ᱫᱟᱲᱮᱭᱟᱜ ᱠᱟᱱᱟ ᱥᱮᱢ ᱵᱚᱞᱚ ᱦᱮᱡ ᱠᱟᱱᱟ ᱥᱮ ᱪᱮᱫ ᱟᱞᱮᱭᱟᱜ ᱢᱟᱱᱰᱮᱨ ᱠᱚᱨᱮ ᱫᱚ? ᱚᱱᱟ ᱤᱭᱟᱹ ᱛᱮᱜᱮᱧ ᱢᱮᱱᱮᱫ ᱠᱟᱱ ᱛᱟᱦᱮᱸ ᱠᱟᱱᱟ, ᱛᱷᱚᱲᱟ ᱢᱮᱥᱟ ᱞᱟᱜᱟᱜ ᱢᱮᱥᱮ ᱟᱞᱮ ᱠᱚ ᱥᱟᱶᱛᱮ, ᱛᱚᱵᱮ ᱮᱢ ᱧᱮᱞ ᱪᱮᱫᱟ ᱦᱮᱸ ᱠᱟᱱᱟ ᱥᱮ ᱵᱟᱝ ᱠᱟᱱᱟ, ᱥᱮ ᱟᱞᱮ ᱫᱚ ᱟᱹᱣᱲᱤ ᱜᱮᱞᱮ ᱢᱟᱱᱟᱣ ᱫᱟ ᱢᱮᱱᱛᱮ ᱫᱚ᱾ ᱚᱱᱟ ᱤᱭᱟᱹᱛᱮᱧ ᱢᱮᱱᱮᱫ ᱠᱟᱱᱟ, ᱢᱟᱲᱟᱝ ᱨᱮ ᱪᱮᱫ ᱵᱷᱟᱞ ᱞᱮᱢ ᱤᱱᱟᱹ ᱛᱟᱭᱱᱚᱢ ᱨᱚᱲᱟ ᱦᱟᱸᱜ, ᱵᱩᱡᱷᱟᱹᱣ? ᱞᱮᱠᱤᱱ ᱱᱤᱭᱟᱹ ᱜᱮ ᱱᱮᱦᱚᱨ ᱠᱟᱱᱟ, ᱟᱢ ᱡᱩᱫᱤ ᱫᱷᱚᱨᱚᱢ ᱟᱫᱷᱟᱨ ᱛᱮᱢ ᱫᱷᱚᱨᱚᱢ ᱩᱢᱩᱞ ᱨᱮ ᱛᱟᱦᱮᱸ ᱥᱟᱱᱟᱭᱮᱫ ᱢᱮᱭᱟ, ᱢᱮᱱᱠᱷᱟᱱ ᱟᱹᱫᱤᱵᱟᱹᱥᱤ ᱥᱚᱢᱟᱡᱽ, ᱥᱟᱱᱛᱟᱞ ᱥᱚᱢᱟᱡᱽ ᱫᱚ ᱵᱟᱹᱜᱤ ᱦᱚᱴᱚᱣᱟᱜ ᱢᱮ ᱞᱤᱠᱷᱤᱛᱚ ᱟᱠᱟᱨ ᱛᱮ᱾ ᱢᱮᱱᱫᱚ ᱴᱟᱭᱴᱮᱞ ᱟᱢ ᱟᱞᱚᱢ ᱚᱞᱟ, ᱥᱟᱱᱛᱟᱞ ᱡᱟᱹᱛᱤ ᱟᱞᱚᱢ ᱚᱞᱟ, ᱠᱟᱥᱴ ᱥᱟᱨᱴᱤᱯᱷᱤᱠᱮᱴ ᱟᱞᱚᱢ ᱦᱟᱛᱟᱣᱟ, ST list ᱠᱷᱚᱱᱟᱜ ᱟᱢ ᱚᱪᱚᱜ ᱠᱚᱢ᱾ ᱡᱟᱦᱟᱸ ᱟᱯᱮ ᱯᱮ ᱵᱮᱵᱚᱦᱟᱨᱮᱫ ᱠᱟᱱ ᱤᱝᱞᱤᱥ ᱞᱮᱝᱜᱩᱭᱮᱡᱽ, ᱪᱮᱫᱟᱜ ᱯᱮ ᱵᱮᱵᱚᱦᱟᱨ ᱫᱟ? ᱱᱚᱣᱟ ᱢᱟ ᱵᱤᱫᱮᱥ ᱨᱮᱭᱟᱜ ᱟᱠᱷᱚᱨ ᱠᱟᱱ᱾ ᱟᱨ ᱡᱟᱦᱟᱸ ᱟᱢ ᱞᱚᱝ ᱯᱮᱱᱴ ᱥᱩ ᱥᱟᱨᱴ ᱮᱢ ᱦᱚᱨᱚᱜ ᱮᱫ ᱠᱟᱱ, ᱟᱨ ᱥᱮ ᱯᱷᱮᱥᱵᱩᱠ, ᱭᱩᱴᱩᱵᱽ ᱟᱨ ᱡᱤᱢᱮᱞ ᱮᱠᱟᱣᱩᱱᱴ ᱮᱢ ᱵᱮᱱᱟᱣᱮᱫ ᱠᱟᱱ ᱜᱩᱜᱚᱞ ᱨᱮ, ᱪᱮᱫᱟᱜ ᱡᱮ ᱱᱚᱣᱟ ᱠᱚᱢᱟ ᱵᱤᱫᱮᱥ ᱨᱮᱭᱟᱜ ᱠᱟᱱᱟ ᱛᱚ, ᱪᱮᱫᱟᱜ ᱛᱚᱵᱮ ᱟᱢ ᱫᱚᱢ ᱤᱭᱩᱡᱽ ᱮᱫ ᱠᱟᱱᱟ? ᱟᱨ ᱡᱟᱦᱟᱸ ᱟᱢ ᱭᱩᱴᱩᱵᱽ ᱨᱮᱢ ᱞᱮᱠᱪᱟᱨ ᱮᱫ ᱠᱟᱱ, ᱱᱚᱣᱟ ᱭᱩᱴᱩᱵᱽ ᱫᱚ ᱟᱢᱟᱜ ᱠᱟᱱᱟ ᱥᱮ ᱟᱢᱨᱮᱱ ᱜᱚᱲᱚᱢ ᱦᱟᱲᱟᱢᱟᱜ ᱠᱟᱱᱟ? ᱡᱩᱫᱤ ᱤᱧᱮᱢ ᱚᱪᱚᱜ ᱦᱚᱪᱚᱭᱫᱤᱧ ᱠᱟᱱᱟ ᱴᱟᱭᱴᱮᱞ, ᱢᱟᱲᱟᱝ ᱨᱮ ᱱᱚᱣᱟ ᱫᱤᱥᱟᱹ ᱫᱚᱦᱚ ᱠᱟᱜ ᱢᱮ ᱥᱮ, ᱵᱷᱟᱨᱚᱛ ᱨᱮᱭᱟᱜ ᱥᱚᱝᱵᱤᱫᱷᱟᱱ, ᱢᱟᱫᱽᱨᱟᱥ ᱦᱟᱭ ᱠᱳᱨᱴ ᱟᱨ ᱥᱩᱯᱨᱤᱢ ᱠᱳᱨᱴ, ᱱᱤᱭᱟᱹ ᱯᱮᱭᱟ ᱟᱣᱩᱨ ᱢᱮ᱾ ᱪᱮᱫᱟᱜ ᱡᱮ ᱱᱚᱣᱟ ᱠᱚ ᱦᱚᱛᱮ ᱛᱮᱜᱮ ᱱᱤᱛ ᱦᱟᱹᱵᱤᱡ ᱛᱮ ᱢᱮᱱᱟᱜ ᱞᱮᱭᱟ ᱟᱨ ᱞᱮ ᱛᱟᱦᱮᱱ ᱜᱮᱭᱟ᱾ ᱟᱞᱮ ᱠᱚᱞᱮ ᱜᱚᱡ ᱪᱟᱞᱟᱜ ᱨᱮᱦᱚᱸ ᱟᱞᱮᱨᱮᱱ ᱜᱤᱫᱽᱨᱟᱹ ᱠᱚ ᱨᱮᱦᱚᱸ ᱡᱮᱢᱚᱱ ᱱᱚᱣᱟ ᱨᱮ ᱞᱮᱠᱟᱛᱮ ᱩᱱᱠᱩ ᱫᱚᱠᱚ ᱵᱮᱞᱮᱠᱷᱟ ᱦᱚᱪᱚᱜ᱾ ᱟᱫᱚ ᱦᱮᱸ, ᱡᱩᱫᱤ ᱟᱢᱮᱢ ᱱᱚᱣᱟᱢ ᱨᱚᱲᱮᱫ ᱠᱟᱱ ᱠᱷᱟᱱ, ᱵᱤᱫᱮᱥ ᱨᱮᱭᱟᱜ ᱵᱷᱟᱥᱟ ᱟᱯᱱᱟᱨ ᱵᱟᱫ ᱠᱟᱛᱮ ᱤᱝᱞᱤᱥ ᱵᱷᱟᱥᱟ ᱟᱞᱚᱢ ᱵᱮᱵᱚᱦᱟᱨᱟ, ᱟᱨ ᱥᱮ ᱡᱟᱦᱟᱱᱟᱜ ᱜᱮ ᱢᱮᱱᱟᱜ ᱵᱟᱨᱦᱮ ᱠᱷᱚᱱ ᱦᱤᱡᱩᱜ ᱠᱟᱱ, ᱱᱚᱣᱟ ᱦᱚᱸ ᱡᱮᱢᱚᱱ ᱟᱞᱚ ᱞᱟᱜᱟᱣ ᱯᱮ ᱢᱮᱱᱛᱮ ᱟᱞᱮ ᱮᱢᱟᱣ ᱞᱮᱯᱮ᱾ ᱟᱨ ᱥᱮ ᱡᱟᱦᱟᱸ ᱟᱢ ᱭᱩᱴᱩᱵᱽ ᱨᱮᱢ ᱞᱮᱠᱪᱟᱨᱮᱫ ᱠᱟᱱ, ᱱᱚᱣᱟ ᱭᱩᱴᱩᱵᱽ ᱟᱱᱤᱱᱥᱴᱚᱞ ᱢᱮ ᱟᱨ ᱭᱩᱴᱩᱵᱽ ᱨᱮ ᱟᱞᱚᱢ ᱦᱤᱡᱩᱜᱼᱟ᱾ ᱪᱮᱫᱟᱜ ᱡᱮ ᱱᱚᱣᱟ ᱭᱩᱴᱩᱵᱽ ᱟᱢᱟᱜ ᱫᱚ ᱵᱟᱝ ᱠᱟᱱᱟ, ᱮᱱᱛᱮ ᱱᱚᱣᱟ ᱫᱚ ᱵᱤᱫᱮᱥ ᱨᱮᱭᱟᱜ ᱠᱟᱱᱟ᱾ ᱟᱨ ᱚᱱᱟ ᱥᱟᱶ ᱥᱟᱶᱛᱮ ᱯᱷᱮᱥᱵᱩᱠ ᱟᱨ ᱡᱟᱦᱟᱸ ᱟᱢᱮᱢ ᱞᱚᱜᱤᱱ ᱟᱠᱟᱫ ᱮᱠᱟᱣᱩᱱᱴ ᱜᱩᱜᱚᱞ, ᱱᱚᱣᱟ ᱦᱚᱸ ᱟᱞᱚᱢ ᱤᱭᱩᱡᱟ᱾ ᱛᱚᱵᱮ ᱮᱱᱮ ᱤᱧ ᱴᱟᱭᱴᱮᱞ ᱤᱧ ᱪᱮᱧᱡᱽ ᱛᱤᱧᱟᱹ, ᱪᱮᱧᱡᱽ᱾ ᱟᱨ ᱡᱩᱫᱤ ᱱᱚᱣᱟ ᱵᱤᱫᱮᱥ ᱨᱮᱭᱟᱜ ᱡᱩᱫᱤᱢ ᱵᱮᱵᱚᱦᱟᱨᱟ, ᱛᱚᱵᱮ ᱠᱷᱟᱱ ᱤᱧ ᱫᱚ ᱨᱤᱯᱞᱟᱭ ᱫᱚ ᱤᱧ ᱡᱟᱹᱨᱩᱲ ᱤᱧ ᱮᱢᱟ ᱠᱚᱣᱟ᱾ ᱟᱫᱚ ᱢᱟᱥᱮ ᱨᱮ ᱵᱤᱥᱮᱥ ᱠᱚ ᱛᱮᱦᱮᱧ ᱫᱚ ᱱᱚᱝᱠᱟ ᱞᱮᱠᱟᱛᱮ ᱵᱚᱱ ᱵᱟᱲᱟᱭ ᱫᱟᱲᱮᱭᱟᱜ ᱠᱟᱱ ᱠᱟᱛᱷᱟ ᱠᱚᱫᱚ ᱛᱤᱱᱟᱹᱜ ᱠᱷᱚᱱ ᱛᱤᱱᱟᱹᱜ ᱦᱟᱹᱵᱤᱡ ᱪᱟᱞᱟᱜ ᱠᱟᱱᱟ ᱢᱮᱱᱛᱮ ᱵᱚᱱ ᱵᱩᱡᱷᱟᱹᱣ ᱫᱟᱲᱮᱭᱟᱜ ᱠᱟᱱᱟ᱾ ᱮᱱᱛᱮ ᱱᱚᱣᱟ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱨᱤᱯᱞᱟᱭ ᱮᱢᱟᱣᱟᱫᱮᱭᱟ, ᱡᱟᱦᱟᱸᱭ ᱫᱚᱵᱚᱱ ᱢᱮᱛᱟᱭ ᱠᱟᱱ ᱵᱷᱚᱭᱮᱥ ᱚᱯᱷ ᱠᱷᱮᱨᱣᱟᱞ᱾ ᱱᱚᱛᱮ ᱫᱚ ᱢᱮᱱᱮᱫ ᱠᱟᱱᱟ ᱥᱟᱨᱴᱤᱯᱷᱤᱠᱮᱴ ᱨᱮ ᱟᱞᱚᱯᱮ ᱚᱞᱟ ᱟᱹᱫᱤᱵᱟᱹᱥᱤ ᱛᱷᱨᱩ ᱞᱮᱠᱟ ᱛᱮᱫᱚ, ᱪᱮᱫᱟᱜ ᱡᱮ ᱟᱵᱚ ᱫᱚ ᱟᱹᱫᱤᱵᱟᱹᱥᱤ ᱫᱚᱵᱚᱱ ᱵᱟᱝ ᱠᱟᱱᱟ, ᱱᱚᱣᱟ ᱢᱮᱱᱛᱮ ᱨᱚᱲ ᱦᱚᱪᱚᱭᱮᱫ ᱠᱟᱱᱟ᱾ ᱟᱫᱚ ᱦᱮᱸ ᱠᱟᱱ ᱠᱷᱟᱡ ᱛᱚᱵᱮ ᱟᱯᱮ ᱜᱮ ᱢᱮᱱ ᱛᱟᱵᱚᱱ ᱯᱮ, ᱟᱡ ᱡᱩᱫᱤ ᱠᱟᱛᱷᱟᱭ ᱥᱟᱵ ᱮᱫ ᱠᱟᱱ ᱠᱷᱟᱡ ᱫᱚ ᱟᱵᱚ ᱫᱚ ᱪᱮᱫ ᱨᱮᱵᱚᱱ ᱥᱟᱵ ᱮᱭᱟ? ᱞᱚᱝᱯᱮᱱ ᱟᱝᱜᱽᱨᱚᱵ ᱠᱷᱚᱱ ᱮᱦᱚᱵ ᱠᱟᱛᱮ ᱥᱩᱴ ᱥᱟᱴ ᱦᱟᱹᱵᱤᱡ ᱢᱮᱛᱟᱜ ᱢᱮ, ᱟᱡ ᱡᱩᱛᱟᱹ ᱪᱟᱯᱚᱞ ᱦᱟᱹᱵᱤᱡ᱾ ᱟᱨ ᱡᱟᱦᱟᱸᱭ ᱵᱮᱵᱚᱦᱟᱨ ᱟᱠᱟᱫ ᱤᱝᱞᱤᱥ ᱟᱠᱷᱚᱨ ᱵᱷᱚᱭᱮᱥ ᱚᱯᱷ ᱠᱷᱮᱨᱣᱟᱞ, ᱟᱫᱚ ᱠᱷᱮᱨᱣᱟᱞ ᱫᱚ ᱵᱟᱹᱧ ᱢᱮᱱᱫᱟ, ᱢᱟᱱᱮ ᱚᱱᱟ ᱫᱚ ᱥᱟᱱᱛᱟᱞᱤ ᱠᱟᱱ ᱜᱮᱭᱟ, ᱤᱧ ᱫᱚᱧ ᱨᱚᱲ ᱦᱚᱪᱚᱭᱮᱫᱟ ᱵᱷᱚᱭᱮᱥ ᱚᱯᱷ᱾ ᱟᱪᱪᱷᱟ, ᱤᱧ ᱥᱮᱫ ᱠᱷᱚᱡ ᱞᱮᱠᱟ ᱛᱮᱫᱚ, ᱪᱮᱫᱟᱜ ᱡᱮ ᱱᱩᱭ ᱨᱚᱲ ᱠᱮᱫ ᱦᱤᱥᱟᱹᱵ ᱞᱮᱠᱟ ᱛᱮᱫᱚ ᱤᱧ ᱦᱚᱧ ᱢᱮᱱᱮᱫ ᱠᱟᱱ ᱜᱮᱭᱟ, ᱵᱷᱚᱭᱮᱥ ᱚᱯᱷ ᱮ ᱠᱟᱴᱟᱣ ᱞᱮᱠᱷᱟᱡ ᱟᱹᱰᱤ ᱜᱮ ᱵᱮᱥ ᱠᱚᱜᱼᱟ᱾ ᱟᱨ ᱚᱸᱰᱮ ᱫᱚ ᱵᱷᱚᱭᱮᱥ ᱚᱯᱷ ᱡᱟᱭᱜᱟ ᱨᱮᱫᱚ ᱚᱞ ᱪᱤᱠᱤ ᱟᱠᱷᱚᱨ ᱛᱮ ᱚᱞ ᱞᱮᱠᱷᱟᱡ ᱟᱹᱰᱤ ᱢᱚᱡᱽ ᱜᱮ ᱦᱩᱭ ᱠᱚᱜᱼᱟ᱾ ᱟᱨ ᱱᱤᱭᱟᱹ ᱦᱚᱧ ᱢᱮᱱ ᱦᱚᱪᱚᱭᱮᱫ ᱠᱟᱱᱟ, ᱡᱟᱦᱟᱸᱭ ᱭᱩᱴᱩᱵᱽ, ᱯᱷᱮᱥᱵᱩᱠ ᱟᱨ ᱡᱤᱢᱮᱞ ᱮᱠᱟᱣᱩᱱᱴ ᱮ ᱠᱨᱤᱭᱮᱴ ᱟᱠᱟᱫ ᱜᱩᱜᱚᱞ ᱨᱮ, ᱱᱤᱭᱟᱹ ᱠᱚᱨᱮ ᱫᱚ ᱩᱱᱤ ᱪᱮᱠᱟᱭ ᱨᱮᱭᱟᱜ ᱡᱟᱹᱨᱩᱲ ᱜᱮ ᱵᱟᱹᱱᱩᱜ ᱛᱟᱭᱟ᱾ ᱟᱨ ᱡᱟᱹᱥᱛᱤ ᱠᱮ ᱡᱟᱹᱥᱛᱤ ᱢᱩᱥᱠᱤᱞ ᱮ ᱟᱹᱭᱠᱟᱹᱣᱮᱫ ᱠᱟᱱ ᱠᱷᱟᱡ ᱫᱚ ᱭᱩᱴᱩᱵᱽ ᱮ ᱟᱱᱤᱱᱥᱴᱚᱞ ᱞᱮᱠᱷᱟᱡ ᱟᱹᱰᱤ ᱢᱚᱡᱽ ᱦᱩᱭ ᱠᱚᱜᱼᱟ᱾ ᱪᱮᱫᱟᱜ ᱡᱮ ᱱᱚᱣᱟ ᱫᱚ ᱱᱩᱭᱟᱜ ᱫᱚ ᱵᱟᱝ ᱠᱟᱱᱟ᱾ ᱧᱮᱞᱟᱵᱚᱱ ᱱᱩᱭᱟᱜ ᱡᱚᱢ ᱫᱟᱠᱟ ᱢᱩᱪᱟᱹᱫᱚᱜ ᱠᱟᱱᱟ ᱥᱮ ᱵᱟᱝ, ᱟᱨ ᱚᱲᱟᱜ ᱠᱷᱚᱱᱮ ᱩᱰᱩᱠ ᱫᱟᱲᱮᱭᱟᱜ ᱠᱟᱱᱟ ᱥᱮ ᱵᱟᱝ, ᱱᱚᱰᱮ ᱜᱮᱵᱚᱱ ᱵᱩᱡᱷᱟᱹᱣ ᱠᱮᱭᱟ ᱥᱮ ᱱᱚᱰᱮ ᱵᱚᱱ ᱟᱴᱠᱟᱨ ᱠᱮᱭᱟ᱾ ᱢᱤᱫ ᱥᱮᱫ ᱠᱷᱚᱡ ᱵᱚᱱ ᱯᱟᱸᱡᱟ ᱞᱮᱠᱷᱟᱡ ᱟᱨ ᱥᱮ ᱢᱤᱫ ᱥᱮᱫ ᱠᱷᱚᱡ ᱞᱮᱠᱟ ᱫᱚᱵᱚᱱ ᱥᱟᱵ ᱞᱮᱠᱷᱟᱡ ᱟᱭᱟᱜ ᱫᱚ ᱪᱮᱫ ᱦᱚᱸ ᱵᱟᱹᱱᱩᱜ ᱛᱟᱭᱟ᱾ ᱪᱮᱫᱟᱜ ᱡᱮ ᱵᱤᱫᱮᱥ ᱨᱮᱭᱟᱜ ᱵᱟᱝ ᱠᱟᱱ ᱨᱮᱦᱚᱸ ᱮᱱᱦᱚᱸ ᱮᱴᱟᱜ ᱦᱚᱲᱟᱜ ᱜᱮ ᱵᱮᱵᱚᱦᱟᱨᱮᱫ ᱠᱟᱱᱟ᱾ ᱟᱫᱚ ᱢᱟᱥᱮ ᱨᱮ ᱵᱤᱥᱥᱟᱹᱥ ᱠᱚ, ᱱᱚᱜᱼᱚ ᱱᱚᱝᱠᱟ ᱞᱮᱠᱟᱛᱮ ᱛᱮᱦᱮᱧ ᱵᱚᱱ ᱵᱟᱰᱟᱭ ᱫᱟᱲᱮᱭᱟᱜ ᱠᱟᱱ ᱠᱟᱛᱷᱟ ᱠᱚᱫᱚ ᱱᱤᱱᱟᱹᱜ ᱦᱟᱹᱵᱤᱡ ᱜᱮ ᱛᱟᱦᱮᱱ ᱠᱟᱱᱟ᱾ ᱟᱨ ᱫᱟᱨᱟᱭ ᱠᱟᱱᱟ ᱨᱤᱯᱞᱟᱭ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾